ᱢᱤᱫᱴᱮᱡ ᱡᱤᱱᱤᱥᱤᱧ ᱩᱪᱷᱟᱹᱱ ᱠᱟᱜ ᱠᱟᱱᱟ, ᱡᱩᱫᱤ ᱫᱤᱥᱚᱢ ᱨᱮ ᱱᱚᱝᱠᱟ ᱜᱮ ᱡᱩᱫᱤ ᱜᱤᱫᱽᱨᱟᱹ ᱠᱚ ᱛᱟᱦᱮᱱᱟ, ᱦᱩᱰᱤᱧ ᱜᱤᱫᱽᱨᱟᱹ, ᱡᱩᱫᱤ ᱩᱱᱠᱩ ᱨᱮᱱ ᱟᱭᱳ ᱵᱟᱝ, ᱵᱟᱵᱟ ᱵᱟᱝ, ᱪᱤᱞᱤ ᱦᱚᱸ ᱡᱩᱫᱤ ᱵᱟᱠᱚ ᱛᱟᱦᱮᱱᱟ, ᱛᱚ ᱚᱱᱠᱟᱱᱟᱜ ᱚᱠᱛᱚ ᱡᱩᱫᱤ ᱛᱟᱦᱮᱱ ᱛᱟᱠᱚᱣᱟ, ᱛᱚ ᱟᱵᱚ ᱥᱤᱫᱩ ᱠᱟᱹᱱᱦᱩ ᱢᱤᱥᱚᱱ ᱨᱮᱵᱚᱱ ᱦᱟᱨᱟ ᱵᱩᱨᱩ ᱚᱞᱚᱜ ᱯᱟᱲᱦᱟᱜ ᱠᱚᱣᱟ ᱵᱚᱱ᱾ ᱱᱚᱣᱟᱧ ᱩᱪᱷᱟᱹᱱ ᱠᱟᱜ ᱠᱟᱱᱟ᱾ ᱮᱠᱫᱚᱢ, ᱦᱮᱡ ᱦᱚᱪᱚ ᱟᱠᱚ, ᱡᱟᱦᱟᱸ ᱛᱤᱱᱟᱹᱜ ᱜᱤᱫᱽᱨᱟᱹ ᱠᱚ ᱦᱤᱡᱩᱜᱼᱟ, ᱚᱥᱩᱵᱤᱫᱷᱟ ᱫᱚ ᱩᱱᱟᱹᱜ ᱦᱚᱲ ᱢᱮᱱᱟᱜ ᱵᱚᱱᱟ, ᱪᱟᱞᱟᱣ ᱤᱫᱤᱭᱟᱵᱚᱱ᱾ ᱦᱮᱸ, ᱦᱮᱸ, ᱦᱮᱸ ᱥᱮ? ᱦᱮᱸ, ᱮᱠᱫᱚᱢ, ᱱᱚᱣᱟᱜᱤᱧ ᱨᱚᱲ ᱠᱟᱜ ᱠᱟᱱᱟ, ᱡᱟᱛᱮ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱜᱮᱵᱚᱱ ᱵᱟᱲᱟᱭᱟ, ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱨᱮᱭᱟᱜ ᱟᱡᱚᱫᱤᱭᱟᱹ ᱵᱩᱨᱩ ᱡᱟᱯᱟᱜ ᱵᱷᱟᱞᱤᱰᱩᱝᱨᱤ ᱨᱮ ᱱᱚᱨᱮᱱ ᱦᱟᱸᱥᱫᱟ ᱥᱤᱫᱩ ᱠᱟᱹᱱᱦᱩ ᱢᱤᱥᱚᱱ ᱪᱟᱞᱟᱣ ᱛᱟᱞᱟᱛᱮ ᱥᱟᱶᱛᱟ ᱨᱮᱱ ᱱᱟᱪᱟᱨ ᱴᱩᱣᱟᱹᱨ ᱢᱟᱹᱭ ᱵᱟᱹᱵᱩ ᱛᱟᱠᱚᱭ ᱩᱫᱽᱜᱟᱹᱨᱮᱫ ᱠᱚᱣᱟ᱾ ᱱᱩᱠᱩ ᱢᱮᱫ ᱢᱟᱨᱥᱟᱞᱮ ᱧᱟᱢ ᱟᱠᱚ ᱠᱟᱱᱟ ᱚᱞᱚᱜ ᱯᱟᱲᱦᱟᱣ ᱪᱮᱫ ᱛᱟᱞᱟᱛᱮ, ᱥᱟᱱᱛᱟᱲᱤ ᱟᱹᱨᱤᱪᱟᱹᱞᱤ ᱥᱮᱬᱟ ᱛᱟᱞᱟᱛᱮ᱾ ᱱᱚᱝᱠᱟ ᱢᱤᱫ ᱪᱤᱛᱟᱹᱨ ᱧᱮᱞᱮᱱᱟ, ᱦᱩᱰᱤᱧ ᱢᱤᱫ ᱵᱟᱹᱵᱩ, ᱟᱭ ᱩᱢᱟᱹᱱ 11 ᱪᱟᱸᱫᱚ ᱜᱟᱱ ᱩᱢᱮᱨ ᱦᱩᱭᱩᱜ ᱛᱟᱭᱟ᱾ ᱱᱚᱝᱠᱟᱱ ᱢᱤᱫ ᱴᱩᱣᱟᱹᱨ ᱜᱤᱫᱟᱹᱨ ᱟᱭᱟᱜ ᱟᱥᱨᱚᱢ ᱨᱮᱭ ᱦᱟᱨᱟᱭᱮ ᱠᱟᱱᱟ᱾ ᱢᱟᱱᱚᱛᱟᱱ ᱱᱚᱨᱮᱱ ᱦᱟᱸᱥᱫᱟᱣᱟᱜ ᱠᱟᱛᱷᱟ ᱨᱮ ᱟᱹᱰᱤ ᱜᱟᱱ ᱜᱮ ᱵᱟᱰᱟᱭᱮᱱᱟ, ᱚᱠᱟ ᱞᱮᱠᱟᱱ ᱠᱩᱠᱢᱩ ᱧᱮᱞ ᱠᱟᱫᱟᱭ, ᱚᱠᱟ ᱞᱮᱠᱟᱱᱟᱜ ᱠᱟᱹᱢᱤ ᱦᱚᱨᱟᱭ ᱞᱟᱦᱟ ᱤᱫᱤᱭᱮᱫᱟ᱾ ᱫᱮᱞᱟ ᱮᱱᱠᱷᱟᱱ 24 ᱰᱤᱥᱮᱢᱵᱚᱨ ᱯᱚᱪᱷᱤᱢ ᱵᱟᱝᱞᱟ ᱠᱷᱟᱫᱽᱫᱚ ᱫᱚᱯᱛᱚᱨ ᱨᱮᱱ SC ST ᱠᱚᱨᱢᱚᱪᱟᱨᱤ ᱥᱚᱢᱤᱛᱤ ᱥᱮᱴᱮᱨ ᱠᱟᱛᱮᱫ ᱟᱠᱚ ᱚᱠᱟ ᱞᱮᱠᱟ ᱜᱚᱲᱚ ᱥᱚᱯᱚᱦᱚᱫ ᱠᱚ ᱪᱟᱞ ᱠᱮᱫᱟ, ᱚᱸᱰᱮᱱᱟᱜ ᱪᱤᱛᱟᱹᱨ ᱠᱚᱜᱮ, ᱚᱸᱰᱮᱱᱟᱜ ᱠᱟᱛᱷᱟ ᱠᱚᱜᱮ ᱛᱩᱢᱟᱹᱞ ᱟᱹᱜᱩ ᱟᱠᱟᱫᱟᱭ ᱢᱟᱱᱚᱛᱟᱱ ᱠᱷᱚᱠᱚᱱ ᱴᱩᱰᱩ ᱜᱚᱢᱠᱮ᱾ ᱱᱚᱛᱮ ᱫᱟᱜ ᱠᱚ ᱠᱷᱚᱡᱚᱜ ᱠᱟᱱᱟ᱾ ᱤᱭᱟᱹᱛᱮ ছিলাম। ᱫᱟᱜ ᱠᱚ ᱠᱷᱚᱡᱚᱜ ᱠᱟᱱᱟ, ᱫᱟᱜ ᱮᱢᱟ ᱠᱚᱯᱮ᱾ ᱪᱮᱫ ᱵᱤᱥᱠᱤᱴ? কালকে সব এখানে এসছি। দুপুরবেলা এখানে এসে তারপরে ইয়ে করেছি, ওই চাল ফাল এগুলো সমস্ত নামিয়ে দিয়ে গেছি। ᱫᱟᱜ ᱤᱫᱤ ᱢᱮ, ᱦᱟᱱᱮ ᱫᱟᱜ ᱠᱚ᱾ নিম পাতা পড়ছে। করোনার সময় আমরা নিম পাতা অনেক খেয়েছি ভয়ে, তাই সামনেই আছে নিম পাতা, খা। ᱟᱪᱪᱷᱟ ᱫᱟᱫᱟ, ᱡᱚᱦᱟᱨ ᱜᱮ᱾ ᱡᱚᱦᱟᱨ᱾ ᱡᱚᱦᱟᱨ ᱜᱮ᱾ ᱞᱟᱹᱭᱫᱟᱹᱧ ᱛᱟᱦᱚᱞᱮ ᱱᱤᱛᱚᱜ ᱢᱤᱥᱚᱱ ᱠᱚ ᱪᱮᱫ ᱞᱮᱠᱟ ᱪᱟᱞᱟᱜ ᱠᱟᱱᱟ? ᱦᱮᱸ, ᱪᱟᱞᱟᱣ ᱫᱚ ᱢᱚᱴᱟᱢᱩᱴᱤ ᱪᱟᱞᱟᱣ ᱤᱫᱤᱭ ᱫᱟᱵᱚᱱ, ᱱᱟᱯᱟᱭ ᱜᱮᱭᱟ, ᱵᱮᱥ ᱜᱮᱭᱟ, ᱵᱮᱥ ᱫᱚ ᱵᱮᱥ ᱜᱮᱭᱟ, ᱴᱷᱤᱠ᱾ ᱦᱮᱸ, ᱟᱪᱪᱷᱟ, ᱟᱪᱪᱷᱟ, ᱟᱪᱪᱷᱟ᱾ ᱟᱪᱪᱷᱟ, ᱱᱤᱛᱚᱜ ᱛᱤᱱᱟᱹᱜ ᱜᱟᱱ ᱢᱮᱱᱟᱜ ᱠᱚᱣᱟ ᱵᱟᱹᱵᱩ ᱛᱟᱠᱚ, ᱢᱟᱹᱭ ᱛᱟᱠᱚ? ᱢᱳᱴ 46᱾ 46᱾ ᱦᱮᱸ, ᱵᱟᱹᱵᱩ ᱢᱟᱹᱭ ᱛᱟᱠᱚ ᱢᱤᱞᱮ ᱟᱨ ᱠᱤᱪᱷᱩ ᱞᱟᱹᱴᱩ ᱠᱚ ᱢᱮᱱᱟᱜ ᱞᱮᱭᱟ, ᱢᱟᱲᱟᱝ ᱤᱥᱤᱱ ᱟᱨᱚ ᱠᱚ ᱟᱞᱮ ᱠᱚ ᱢᱮᱱᱟᱜ ᱞᱮ ᱠᱟᱹᱢᱤᱭᱟ ᱠᱚ᱾ ᱦᱮᱸ, ᱟᱪᱪᱷᱟ, ᱟᱪᱪᱷᱟ᱾ ᱟᱨ ᱩᱱᱠᱩ ᱢᱮᱱᱟᱜ ᱠᱚᱣᱟ 46 ᱡᱚᱱ᱾ ᱦᱚᱞᱟ ᱢᱟᱦᱫᱮᱨ ᱢᱤᱫᱴᱮᱱ ᱦᱩᱰᱤᱧ ᱜᱤᱫᱽᱨᱟᱹ ᱦᱮᱡ ᱟᱠᱟᱱ ᱛᱟᱵᱚᱱᱟᱭ, 11-12 ᱢᱟᱥ ᱵᱚᱭᱮᱥ ᱨᱮᱱ, ᱩᱱᱤ ᱵᱟᱹᱵᱩ ᱜᱤᱫᱽᱨᱟᱹ᱾ ᱦᱮᱸ᱾ ᱦᱮᱸ, ᱟᱫᱚ ᱵᱷᱟᱹᱜᱤ ᱜᱮ ᱠᱷᱩᱵ, ᱦᱮᱸ, ᱵᱮᱥ᱾ ᱦᱮᱸ᱾ ᱟᱪᱪᱷᱟ, ᱩᱱᱤ ᱢᱤᱫᱴᱮᱱ ᱡᱮ ᱱᱚᱜᱼᱚᱭ ᱵᱟᱹᱵᱩ, ᱢᱟᱱᱮ ᱟᱹᱰᱤ ᱦᱚᱯᱚᱱ ᱜᱤᱧ ᱧᱮᱞᱮ ᱠᱟᱱᱟ᱾ ᱦᱮᱸ, ᱛᱟᱦᱞᱮ ᱩᱱᱤ ᱫᱚ ᱢᱟᱱᱮ ᱪᱮᱫ ᱞᱮᱠᱟ ᱩᱱᱤᱭᱟᱜ ᱩᱯᱨᱩᱢ ᱫᱚ? ᱩᱱᱤ ᱫᱚ ᱟᱡᱚᱫᱤᱭᱟᱹ ᱵᱩᱨᱩ ᱢᱤᱫᱴᱮᱡ ᱪᱩᱱᱠᱩᱰᱤ ᱟᱹᱛᱩ ᱨᱮ ᱜᱤᱫᱟᱹᱨ ᱠᱟᱱᱟᱭ᱾ ᱦᱮᱸ᱾ ᱟᱫᱚ ᱩᱱᱤ ᱨᱮᱱ ᱟᱭᱳ ᱵᱟᱹᱱᱩᱭ ᱛᱟᱭᱟ, ᱵᱟᱵᱟ ᱦᱚᱸ ᱠᱷᱚᱡᱽ ᱠᱷᱚᱵᱚᱨ ᱵᱟᱝ ᱠᱚ ᱮᱢᱟᱫᱤᱧ ᱛᱟᱦᱮᱱᱟ᱾ ᱢᱮᱱᱫᱟ ᱚᱠᱟ ᱛᱮ ᱥᱮᱱ ᱟᱠᱟᱱᱟ ᱢᱤᱫ ᱥᱮᱨᱢᱟ ᱠᱷᱚᱱ, ᱠᱳᱱᱳ ᱠᱷᱚᱡᱽ ᱠᱷᱚᱵᱚᱨ ᱵᱟᱝ᱾ ᱱᱚᱜᱼᱚ ᱱᱚᱝᱠᱟ ᱠᱟᱛᱮ ᱟᱫᱚ ᱩᱱᱤ ᱫᱚ ᱧᱮᱞ ᱡᱚᱛᱚᱱ ᱨᱮᱱ ᱦᱚᱲ ᱵᱟᱝ ᱢᱮᱱᱟᱜ ᱠᱚ, ᱚᱱᱠᱟ ᱠᱚ ᱛᱟᱦᱮᱸ ᱞᱮᱱ ᱜᱮᱭᱟ᱾ ᱦᱮᱸ᱾ ᱟᱡ ᱥᱟᱸᱡᱽᱞᱤ ᱟᱭᱳ ᱛᱟᱦᱮᱸ ᱞᱮᱱᱟ, ᱟᱫᱚ ᱩᱱᱠᱩ ᱠᱚ, ᱟᱫᱚ ᱩᱱᱠᱩ ᱦᱚᱸ ᱱᱤᱡᱮ ᱱᱤᱡᱮ ᱡᱚᱛᱚ ᱜᱮᱛᱚ ᱠᱚ ᱤᱭᱟᱹᱭᱮᱫᱟ᱾ ᱦᱮᱸ᱾ ᱚᱱᱟ ᱠᱟᱹᱦᱤ ᱛᱮ ᱟᱫᱚ ᱵᱟᱝ ᱫᱟᱲᱮ ᱠᱟᱹᱦᱤ ᱛᱮᱠᱚ ᱢᱮᱱᱫᱟ, "ᱛᱟᱦᱞᱮ ᱱᱚᱰᱮ ᱟᱥᱨᱚᱢ ᱨᱮ ᱦᱟᱨᱟ ᱵᱩᱨᱩᱭᱮᱭᱟᱢ?" ᱦᱮᱸ᱾ ᱢᱮᱱᱫᱟᱹᱧ, "ᱦᱮᱸ, ᱮᱠᱫᱚᱢᱤᱧ ᱦᱟᱨᱟ ᱵᱩᱨᱩᱭᱟ᱾ ᱟᱯᱮ ᱡᱩᱫᱤ ᱯᱮ ᱢᱮᱱᱟ, ᱟᱯᱮ ᱡᱩᱫᱤ ᱚᱱᱩᱢᱚᱛᱤ ᱯᱮ ᱮᱢᱟ, ᱤᱧ ᱦᱟᱨᱟ ᱵᱩᱨᱩᱭᱮᱭᱟ᱾" ᱦᱮᱸ, ᱦᱮᱸ, ᱦᱮᱸ᱾ ᱚᱱᱠᱟ ᱠᱟᱛᱮ ᱟᱹᱜᱩ ᱦᱩᱭᱩᱜᱼᱟ᱾ ᱦᱮᱸ᱾ ᱮᱠᱫᱚᱢ, ᱢᱟᱱᱮ, ᱩᱱᱤ ᱫᱚ ᱟᱹᱰᱤ ᱮᱠᱫᱚᱢ ᱦᱚᱯᱚᱱ ᱠᱷᱚᱱᱟᱜ ᱱᱚᱰᱮ ᱦᱮᱱᱟᱭᱟ, ᱢᱟᱱᱮ, ᱮᱠᱫᱚᱢ ᱱᱤᱛᱚᱜ ᱫᱚ ᱠᱷᱩᱵ ᱵᱷᱟᱜᱮ, ᱢᱟᱱᱮ, ᱦᱮᱱᱟᱭᱟ, ᱦᱮᱸ ᱵᱟᱝ? ᱟᱪᱪᱷᱟ, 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 ᱦᱮᱸ, ᱦᱮᱸ᱾ ᱟᱪᱪᱷᱟ, ᱟᱨ ᱚᱱᱮ ᱞᱟᱦᱟᱛᱮ ᱡᱟᱦᱟᱸ ᱢᱤᱫᱴᱮᱱ, ᱡᱮ ᱚᱱᱟ ᱵᱩᱨᱩ ᱱᱤᱭᱮ ᱚᱸᱰᱮ ᱡᱟᱦᱟᱸ ᱡᱟᱦᱮᱨ ᱨᱮ ᱞᱮᱠᱟ ᱡᱟᱦᱟᱸ ᱛᱷᱟᱯᱚᱱ ᱞᱮᱱ ᱛᱟᱦᱮᱸᱫ, ᱛᱟᱦᱞᱮ ᱚᱱᱟ ᱤᱫᱤ ᱠᱟᱛᱮᱫ ᱢᱤᱫᱴᱮᱱ ᱡᱮ ᱞᱟᱦᱟᱛᱮ ᱠᱟᱹᱭᱡᱟᱹ ᱢᱤᱫᱴᱮᱱ ᱥᱨᱤᱥᱴᱤ ᱞᱮᱱ ᱛᱟᱦᱮᱸᱫ, ᱛᱟᱦᱞᱮ ᱚᱱᱟ ᱫᱚ ᱱᱤᱛᱚᱜ ᱢᱤᱴᱢᱟᱴ ᱠᱟᱱᱟ? ᱦᱮᱸ, ᱢᱚᱴᱟᱢᱩᱴᱤ ᱢᱤᱴᱢᱟᱴ ᱫᱚ ᱵᱟᱝ ᱢᱤᱴᱢᱟᱴ ᱟᱠᱟᱱᱟ᱾ ᱟᱫᱚ ᱦᱟᱸᱜ ᱚᱱᱟᱞᱮ ᱫᱟᱵ ᱞᱮᱠᱷᱟᱡ ᱜᱮ ᱟᱵᱟᱨ ᱢᱟᱱᱮ ᱡᱷᱟᱢᱮᱞᱟᱭ ᱪᱚᱠᱚ ᱪᱮᱫ ᱪᱚᱝ᱾ ᱟᱫᱚ ᱚᱱᱟᱛᱮ ᱚᱲᱟᱜ ᱫᱚ ᱵᱟᱞᱮ ᱫᱟᱵ ᱟᱠᱟᱫᱟ, ᱟᱫᱚᱞᱮ ᱫᱟᱵᱟ ᱦᱟᱸᱜ, ᱱᱮᱛᱟᱨ ᱞᱮ ᱫᱟᱵᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ, ᱦᱮᱸ, ᱦᱮᱸ᱾ ᱚᱱᱠᱟ ᱦᱩᱭ ᱮᱱᱟ᱾ ᱟᱫᱚ ᱢᱟᱱᱮ ᱚᱱᱟᱜᱮ ᱟᱵᱚᱨᱮᱱ ᱟᱭᱢᱟ ᱦᱚᱲ ᱢᱮᱱᱟᱜ ᱠᱚᱣᱟ, ᱯᱚᱫᱟᱫᱷᱤᱠᱟᱨ ᱠᱚ, ᱩᱱᱠᱩ ᱡᱩᱫᱤ ᱠᱚ ᱚᱱᱠᱟ ᱠᱚ ᱢᱮᱱ ᱞᱮᱠᱷᱟᱡ ᱢᱤᱫ ᱠᱟᱹᱴᱤᱡ ᱦᱩᱭ ᱠᱚᱜ ᱠᱮᱭᱟ᱾ ᱢᱮᱱ ᱞᱮᱠᱷᱟᱡ ᱫᱚ ᱵᱷᱟᱹᱞᱤ ᱠᱚᱜ ᱠᱮᱭᱟ᱾ ᱦᱮᱸ, ᱦᱮᱸ, ᱦᱮᱸ᱾ ᱚᱵᱚᱥᱥᱳᱭ᱾ ᱡᱮᱢᱚᱱ ᱟᱵᱚᱨᱮᱱ ᱵᱤᱨ ᱵᱟᱦᱟ ᱵᱤᱴᱤ ᱢᱮᱱᱟᱭᱟ, ᱢᱚᱱᱛᱨᱤ ᱢᱮᱱᱟᱭᱟ, ᱵᱚᱱᱚ ᱢᱚᱱᱛᱨᱤ ᱢᱮᱱᱟᱭᱟ, ᱢᱤᱫ ᱠᱟᱹᱴᱤᱡ ᱢᱮᱱ ᱞᱮᱠᱷᱟᱡ ᱜᱮ ᱦᱩᱭᱩᱜᱼᱟ, ᱪᱮᱫ ᱮᱢᱚᱱ ᱡᱤᱱᱤᱥ? ᱟᱞᱮ ᱫᱚ ᱠᱷᱟᱨᱟᱯ ᱛᱚ ᱵᱟᱞᱮ ᱠᱟᱹᱢᱤᱭᱮᱫᱟ᱾ ᱦᱳᱭ, ᱦᱳᱭ᱾ ᱚᱱᱟ ᱫᱚ ᱵᱟᱹᱲᱤᱡ ᱦᱚᱸᱛᱚ ᱵᱟᱞᱮ ᱵᱟᱹᱲᱤᱡ ᱮᱫᱟ᱾ ᱵᱟᱝ, ᱵᱟᱝ, ᱵᱟᱝ᱾ ᱟᱞᱮ ᱞᱮ ᱵᱮᱥ ᱠᱮᱫᱟ, ᱚᱱᱟ ᱫᱚ ᱰᱩᱝᱨᱤ ᱫᱚ ᱡᱚᱛᱚ ᱯᱩᱴᱩᱨ ᱞᱮᱱᱟ, ᱫᱷᱤᱨᱤ ᱠᱚ ᱟᱹᱠᱷᱨᱤᱧ ᱠᱮᱫᱟ᱾ ᱦᱮᱸ, ᱦᱮᱸ, ᱦᱮᱸ᱾ ᱟᱞᱮ ᱞᱮ ᱵᱮᱥ ᱠᱮᱫᱟ᱾ ᱦᱮᱸ᱾ ᱛᱚ ᱢᱤᱫ ᱠᱟᱹᱴᱤᱡ ᱢᱮᱱ ᱞᱮᱠᱷᱟᱡ ᱠᱳᱱᱳ ᱚᱥᱩᱵᱤᱫᱷᱟ ᱵᱟᱝ, ᱛᱚ ᱢᱮᱱ ᱞᱮᱠᱷᱟᱡ, ᱢᱮᱱ ᱟᱠᱚ ᱛᱚ᱾ ᱦᱳᱭ, ᱦᱳᱭ, ᱦᱳᱭ᱾ ᱟᱪᱪᱷᱟ, ᱟᱪᱪᱷᱟ᱾ ᱴᱷᱤᱠ ᱟᱪᱷᱮ, ᱢᱟ ᱛᱟᱦᱞᱮ, ᱱᱚᱣᱟ ᱞᱟᱹᱭ ᱠᱟᱛᱮ ᱜᱮ ᱟᱫᱚ ᱱᱤᱭᱟᱹ ᱵᱮᱲᱟ ᱫᱚ ᱱᱚᱝᱠᱟ ᱜᱮ᱾ ᱟᱫᱚ ᱟᱨᱚ ᱢᱤᱫᱴᱮᱡ ᱡᱤᱱᱤᱥᱤᱧ ᱩᱪᱷᱟᱹᱱ ᱠᱟᱜ ᱠᱟᱱᱟ, ᱡᱩᱫᱤ ᱫᱤᱥᱚᱢ ᱨᱮ ᱱᱚᱝᱠᱟ ᱜᱮ ᱡᱩᱫᱤ ᱜᱤᱫᱽᱨᱟᱹ ᱠᱚ ᱛᱟᱦᱮᱱᱟ, ᱦᱩᱰᱤᱧ ᱜᱤᱫᱽᱨᱟᱹ, ᱡᱩᱫᱤ ᱩᱱᱠᱩ ᱨᱮᱱ ᱟᱭᱳ ᱵᱟᱝ, ᱵᱟᱵᱟ ᱵᱟᱝ, ᱪᱤᱞᱤ ᱦᱚᱸ ᱡᱩᱫᱤ ᱵᱟᱠᱚ ᱛᱟᱦᱮᱱᱟ, ᱛᱚ ᱚᱱᱠᱟᱱᱟᱜ ᱚᱠᱛᱚ ᱡᱩᱫᱤ ᱛᱟᱦᱮᱱ ᱛᱟᱠᱚᱣᱟ, ᱛᱚ ᱟᱵᱚ ᱥᱤᱫᱩ ᱠᱟᱹᱱᱦᱩ ᱢᱤᱥᱚᱱ ᱨᱮᱵᱚᱱ ᱦᱟᱨᱟ ᱵᱩᱨᱩ ᱚᱞᱚᱜ ᱯᱟᱲᱦᱟᱜ ᱠᱚᱣᱟ ᱵᱚᱱ᱾ ᱱᱚᱣᱟᱧ ᱩᱪᱷᱟᱹᱱ ᱠᱟᱜ ᱠᱟᱱᱟ᱾ ᱮᱠᱫᱚᱢ, ᱮᱠᱫᱚᱢ᱾ ᱦᱮᱡ ᱦᱚᱪᱚ ᱟᱠᱚ, ᱡᱟᱦᱟᱸ ᱛᱤᱱᱟᱹᱜ ᱜᱤᱫᱽᱨᱟᱹ ᱠᱚ ᱦᱤᱡᱩᱜᱼᱟ, ᱚᱥᱩᱵᱤᱫᱷᱟ ᱫᱚ ᱩᱱᱟᱹᱜ ᱦᱚᱲ ᱢᱮᱱᱟᱜ ᱵᱚᱱᱟ, ᱪᱟᱞᱟᱣ ᱤᱫᱤᱭᱟᱵᱚᱱ᱾ ᱦᱮᱸ, ᱦᱮᱸ᱾ ᱦᱮᱸ ᱥᱮ? ᱦᱮᱸ, ᱮᱠᱫᱚᱢ᱾ ᱱᱚᱣᱟ ᱜᱤᱧ ᱨᱚᱲ ᱠᱟᱜ ᱠᱟᱱᱟ, ᱡᱟᱛᱮ ᱜᱤᱫᱽᱨᱟᱹ ᱟᱞᱚ ᱠᱚ ᱦᱟᱱᱛᱮ ᱱᱟᱛᱮᱜ ᱛᱟᱵᱚᱱ ᱢᱟ, ᱥᱟᱱᱛᱟᱲᱤ ᱜᱤᱫᱽᱨᱟᱹ ᱟᱵᱚᱨᱮᱱ, ᱟᱵᱚ ᱵᱚᱱ ᱟᱵᱚ ᱞᱮᱠᱟᱛᱮ ᱵᱚᱱ ᱥᱤᱠᱠᱷᱟ ᱥᱮᱪᱮᱫ ᱦᱚᱪᱚ ᱠᱚᱣᱟ, ᱦᱟᱨᱟ ᱵᱩᱨᱩ ᱠᱚᱣᱟ ᱵᱚᱱ᱾ ᱵᱮᱥ᱾ ᱦᱮᱸ᱾ ᱮᱠᱫᱚᱢ, ᱮᱠᱫᱚᱢ᱾ ᱡᱚᱦᱟᱨ᱾ ᱡᱚᱦᱟᱨ ᱜᱮ ᱢᱟ᱾